ᱟᱯᱮ ᱥᱟᱱᱟᱢ ᱠᱚ ᱛᱮᱦᱮᱧᱟᱜ ᱵᱷᱤᱰᱤᱭᱳ ᱨᱮ ᱥᱟᱹᱜᱩᱱ ᱫᱟᱨᱟᱢ᱾ ᱛᱮᱦᱮᱧ ᱫᱚᱵᱚ ᱪᱮᱫᱟ ᱥᱟᱱᱛᱟᱞᱤ ᱮᱞᱠᱷᱟ, ᱢᱟᱱᱮ ᱥᱟᱱᱛᱟᱞᱤ ᱱᱟᱢᱵᱟᱨᱥ ᱠᱚ, ᱥᱚᱝᱠᱷᱟ, ᱥᱟᱱᱛᱟᱞᱤ ᱥᱚᱝᱠᱷᱟ ᱠᱚ, ᱢᱟᱱᱮ 1, 2, 3, 4, 5 ᱚᱱᱠᱟ, ᱢᱟᱱᱮ 1 ᱠᱷᱚᱡ 100 ᱫᱷᱟᱹᱵᱤᱡ ᱵᱚᱱ ᱵᱟᱰᱟᱭᱟ᱾ ᱫᱮᱞᱟ ᱛᱚᱵᱮ ᱠᱞᱟᱥ ᱵᱚᱱ ᱮᱛᱚᱦᱚᱵ ᱞᱮᱜᱮ᱾ ᱱᱚᱣᱟ ᱫᱚ ᱥᱟᱱᱛᱟᱞᱤ ᱛᱮᱭᱟᱜ ᱮᱞ ᱠᱟᱱᱟ, ᱢᱟᱱᱮ ᱥᱟᱱᱛᱟᱞᱤ ᱨᱮᱭᱟᱜ ᱱᱟᱢᱵᱟᱨ ᱠᱟᱱᱟ, ᱥᱟᱱᱛᱟᱞᱤ ᱥᱚᱝᱠᱷᱟ᱾ ᱟᱪᱪᱷᱟ, ᱱᱚᱣᱟ ᱫᱚ ᱵᱷᱟᱥᱟ ᱛᱮ ᱚᱞ ᱟᱠᱟᱱᱟ, ᱦᱤᱱᱫᱤ ᱵᱷᱟᱥᱟ ᱛᱮ᱾ ᱟᱪᱪᱷᱟ, ᱱᱚᱣᱟ ᱫᱚ ᱦᱤᱱᱫᱤ ᱨᱮᱭᱟᱜ ᱥᱚᱝᱠᱷᱟ, ᱱᱚᱣᱟ ᱫᱚ ᱦᱤᱱᱫᱤ ᱨᱮᱭᱟᱜ, ᱛᱟᱨᱯᱚᱨᱮ ᱦᱤᱱᱫᱤ ᱵᱷᱟᱥᱟ ᱛᱮ ᱚᱱᱟ ᱥᱚᱝᱠᱷᱟ ᱨᱮᱭᱟᱜ ᱵᱷᱟᱥᱟ ᱛᱮ ᱚᱞ ᱟᱠᱟᱱᱟ᱾ ᱡᱮᱭᱥᱮ, ᱱᱚᱣᱟ ᱫᱚ ᱥᱟᱱᱛᱟᱞᱤ ᱨᱮᱫᱚ 1 ᱫᱚ ᱢᱤᱫ, ᱦᱤᱱᱫᱤ ᱛᱮᱫᱚ ᱮᱠ, ᱥᱟᱱᱛᱟᱞᱤ ᱛᱮ 2 ᱫᱚ ᱵᱟᱨ, ᱦᱤᱱᱫᱤ ᱛᱮ ᱫᱳ, 3, ᱦᱤᱱᱫᱤ ᱛᱮ ᱛᱤᱱ, 4, ᱯᱩᱱ, 4, ᱯᱟᱸᱪ, ᱢᱚᱬᱮ, ᱛᱩᱨᱩᱭ, ᱪᱷᱮ, ᱮᱭᱟᱭ, ᱥᱟᱛ, ᱤᱨᱟᱹᱞ, ᱟᱴ, ᱟᱨᱮ, ᱱᱚ, 10, 10, 11, 11, 12, 13, 14, 15, 16, 17, 17, 86, 17, 18, 19, 20, 21, 22, 23, 24, 25, 26, 25, 26, 27, 28, 29, 30, 31, ᱢᱟᱱᱮ 23, 31 ᱢᱟᱱᱮ 31, 32 ᱢᱟᱱᱮ 32, 33 ᱢᱟᱱᱮ 33, 34 ᱢᱟᱱᱮ 34, 35 ᱢᱟᱱᱮ 35, 36 ᱢᱟᱱᱮ 36, 37 ᱢᱟᱱᱮ 37, 38 ᱢᱟᱱᱮ 38, 39 ᱢᱟᱱᱮ 39, 40 ᱢᱟᱱᱮ 40, 41 ᱢᱟᱱᱮ 41, 42 ᱢᱟᱱᱮ 42, 43 ᱢᱟᱱᱮ 43, 44 ᱢᱟᱱᱮ 45, 45 ᱢᱟᱱᱮ 45, 46 ᱢᱟᱱᱮ 47, 48 ᱢᱟᱱᱮ 48, 49 ᱢᱟᱱᱮ 49, 50, 50 ᱢᱟᱱᱮ 50, 51, 51, 52 ᱢᱟᱱᱮ 52, 53 ᱢᱟᱱᱮ 53, 54 ᱢᱟᱱᱮ 54, 55 ᱢᱟᱱᱮ 55, 56 ᱢᱟᱱᱮ 56, 57 ᱢᱟᱱᱮ 57, 8 ᱢᱟᱱᱮ 58, 59 ᱢᱟᱱᱮ 59, 60, 60, 61 ᱢᱟᱱᱮ 61, 62 ᱢᱟᱱᱮ 62, 63 ᱢᱟᱱᱮ 63, ᱛᱩᱜᱮ ᱯᱩᱱ, ᱢᱟᱱᱮ 64, ᱛᱩᱜᱮ ᱢᱚᱬᱮ, 65, ᱛᱩᱜᱮ ᱛᱩᱨᱩᱭ, ᱢᱟᱱᱮ 66, ᱛᱩᱜᱮ ᱮᱭᱟᱭ, ᱢᱟᱱᱮ 67, ᱛᱩᱜᱮ ᱤᱨᱟᱹᱞ, ᱢᱟᱱᱮ 67, ᱛᱩᱜᱮ 68, ᱛᱩᱜᱮ ᱟᱨᱮ, ᱢᱟᱱᱮ 69, 70, ᱢᱟᱱᱮ 70, 71, ᱢᱟᱱᱮ 71, 72, ᱢᱟᱱᱮ 72, 73, ᱢᱟᱱᱮ 73, 74, ᱢᱟᱱᱮ 74, 75, ᱢᱟᱱᱮ 75, 76, ᱢᱟᱱᱮ 76, 77, ᱢᱟᱱᱮ 77, 78, ᱢᱟᱱᱮ 78, 89, ᱢᱟᱱᱮ 79, 80, ᱢᱟᱱᱮ 80, 81, ᱢᱟᱱᱮ 81, 82, ᱢᱟᱱᱮ 82, 83, ᱢᱟᱱᱮ 83, 84, ᱢᱟᱱᱮ 84, 85, ᱢᱟᱱᱮ 85, 86, ᱢᱟᱱᱮ 86, 87, ᱢᱟᱱᱮ 89, 88, ᱢᱟᱱᱮ 88, 89, ᱢᱟᱱᱮ 89, 90, ᱢᱟᱱᱮ 90, 91, ᱢᱟᱱᱮ 91, 92, ᱢᱟᱱᱮ 92, 93, ᱢᱟᱱᱮ 93, 94 ᱢᱟᱱᱮ 94, 95 ᱢᱟᱱᱮ 95, 96 ᱢᱟᱱᱮ 96, 97 ᱢᱟᱱᱮ 97, 98 ᱢᱟᱱᱮ 98, 99 ᱢᱟᱱᱮ 99, 100 ᱢᱟᱱᱮ 100, 100 ᱢᱟᱱᱮ 100, 1000 ᱢᱟᱱᱮ 1000, 10000 ᱢᱟᱱᱮ 10,000, 100000 ᱢᱟᱱᱮ 1 ᱞᱟᱠᱷ, 70000 ᱢᱟᱱᱮ 1 ᱠᱟᱨᱳᱲ᱾ ᱛᱚ ᱛᱮᱦᱮᱧᱟᱜ ᱠᱞᱟᱥ ᱫᱚ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾